ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱱᱚᱜᱼᱚᱭ ᱱᱤᱛᱚᱜ ᱫᱚ ᱥᱮᱠᱮᱱᱰ ᱵᱟᱨ ᱞᱟᱭᱤᱵᱷ ᱠᱟᱱᱟ, ᱛᱷᱚᱲᱟ ᱞᱟᱭᱤᱵᱷ ᱨᱮ ᱰᱤᱥᱢᱤᱥ ᱦᱩᱭ ᱞᱮᱱᱟ᱾ ᱱᱚᱜᱼᱚ ᱱᱚᱝᱠᱟ ᱧᱮᱞ ᱫᱟᱲᱮᱭᱟᱜ ᱵᱚᱱ, ᱛᱮᱦᱮᱧ ᱫᱚ ᱵᱷᱳᱴ ᱦᱩᱭᱩᱜ ᱠᱟᱱᱟ, ᱛᱮᱦᱮᱧ ᱫᱚ ᱵᱷᱳᱴ ᱜᱤᱱᱛᱤ ᱦᱩᱭᱩᱜ ᱠᱟᱱᱟ᱾ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱟᱨᱟᱜ ᱟᱨᱟᱜ ᱧᱮᱞᱚᱜ ᱠᱟᱱᱟ ᱚᱱᱟ ᱫᱚ ᱵᱤᱡᱮᱯᱤ ᱭᱟᱜ ᱥᱤᱴ ᱠᱟᱱᱟ, ᱟᱨ ᱡᱟᱦᱟᱸ ᱦᱟᱹᱨᱭᱟᱹᱲ ᱜᱮ ᱧᱮᱞᱚᱜ ᱠᱟᱱᱟ ᱯᱩᱨᱟᱹ ᱜᱨᱤᱱ ᱫᱷᱟᱨᱟ, ᱚᱱᱟ ᱫᱚ ᱡᱮᱮᱢᱮᱢ ᱵᱷᱳᱴ, ᱡᱟᱦᱟᱸ ᱫᱚ 47 ᱯᱞᱟᱥ ᱛᱮ ᱞᱟᱦᱟ ᱜᱮᱭᱟ, ᱟᱨ ᱵᱤᱡᱮᱯᱤ ᱫᱚ 33 ᱵᱷᱳᱴ ᱛᱮ, 33 ᱥᱤᱴ ᱛᱮ ᱛᱟᱭᱚᱢ ᱜᱮ ᱛᱟᱵᱚᱱᱟ᱾ ᱴᱳᱴᱟᱞ 81 ᱥᱤᱴ ᱦᱮᱱᱟᱜᱼᱟ᱾ ᱩᱢᱤᱫᱣᱟᱨ ᱱᱚᱰᱮ ᱠᱚ ᱚᱞ ᱠᱟᱫᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜᱼᱟ, ᱥᱤᱯᱤ ᱥᱤᱝ, ᱡᱟᱦᱟᱸ ᱫᱚ ᱵᱤᱡᱮᱯᱤ ᱨᱮᱱ ᱠᱟᱱᱟᱭ, ᱡᱟᱦᱟᱸ ᱫᱚ ᱴᱳᱴᱟᱞ ᱵᱷᱳᱴ ᱟᱹᱜᱩ ᱠᱟᱫᱟ 12,752 ᱴᱤ, ᱟᱨ ᱱᱩᱭ ᱫᱚ ᱟᱜᱮ ᱜᱮᱭᱟᱭ᱾ ᱟᱨ ᱩᱱᱤ ᱥᱟᱛᱮ ᱞᱟᱹᱲᱦᱟᱹᱭᱚᱜ ᱠᱟᱱᱟᱭ ᱡᱟᱦᱟᱸ ᱫᱚ ᱢᱮᱱᱟᱭᱟ ᱢᱚᱦᱩᱣᱟ ᱵᱟᱦᱟᱡᱤ, ᱡᱟᱦᱟᱸ ᱫᱚ ᱡᱮᱮᱢᱮᱢ ᱠᱟᱱᱟᱭ, ᱡᱟᱦᱟᱸ ᱫᱚ 3773 ᱵᱷᱳᱴ ᱮ ᱟᱹᱜᱩ ᱠᱟᱫᱟ᱾ ᱟᱨ ᱩᱱᱤ ᱫᱚ ᱱᱤᱛᱚᱜ ᱛᱟᱭᱚᱢ ᱨᱮᱜᱮ ᱢᱮᱱᱟᱭᱟ᱾ ᱟᱨ ᱥᱟᱶᱛᱮ ᱢᱮᱱᱟᱭᱟ ᱨᱟᱡᱽ ᱠᱤᱥᱳᱨ ᱢᱟᱦᱟᱛᱚ, ᱡᱟᱦᱟᱸ ᱫᱚ ᱡᱷᱟᱲᱠᱷᱚᱸᱰ ᱠᱨᱟᱱᱛᱤᱠᱟᱨᱤ, ᱡᱟᱦᱟᱸ ᱫᱚ ᱡᱚᱭᱨᱟᱢ ᱢᱟᱦᱟᱛᱚ ᱢᱮᱱᱟᱭ, ᱩᱱᱤ ᱥᱟᱶᱛᱮ ᱛᱤᱸᱜᱩ ᱠᱟᱱᱟ, ᱡᱟᱦᱟᱸ ᱫᱚ 53 ᱥᱤᱴ, 53 ᱵᱷᱳᱴ ᱮ ᱟᱹᱜᱩ ᱠᱟᱫᱟ᱾ ᱟᱨ ᱩᱱᱤ ᱫᱚ ᱛᱟᱭᱚᱢ ᱜᱮ ᱛᱟᱵᱚᱱᱟᱭ᱾ ᱡᱟᱹᱥᱛᱤ ᱠᱷᱚᱱ ᱡᱟᱹᱥᱛᱤ ᱡᱚᱲᱟᱜ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱤᱭᱟᱹ ᱫᱚ ᱨᱟᱸᱪᱤ ᱨᱮᱭᱟᱜ ᱛᱟᱦᱮᱸ ᱠᱟᱱᱟ᱾ ᱟᱨ ᱨᱟᱸᱪᱤ ᱠᱷᱚᱱ ᱱᱚᱰᱮ ᱮᱦᱚᱵ ᱠᱷᱚᱱ ᱵᱚᱱ ᱧᱮᱞᱟ ᱥᱮ, ᱮᱦᱚᱵ ᱠᱷᱚᱱ ᱵᱚᱱ ᱧᱮᱞᱟ, ᱡᱟᱦᱟᱸ ᱫᱚ ᱱᱤᱛᱚᱜ ᱵᱟᱜᱽᱢᱟᱨᱟ ᱠᱷᱚᱱ ᱵᱚᱱ ᱧᱮᱞᱟ᱾ ᱛᱚ ᱵᱟᱜᱽᱢᱟᱨᱟ ᱨᱮᱫᱚ ᱢᱮᱱᱟᱭᱟ ᱥᱚᱛᱨᱩᱜᱷᱚᱱ ᱢᱟᱦᱟᱛᱚ, ᱡᱟᱦᱟᱸ ᱫᱚ ᱵᱤᱡᱮᱯᱤ ᱨᱮᱱ ᱠᱟᱱᱟᱭ, 11,340 ᱵᱷᱳᱴ ᱮ ᱟᱹᱜᱩ ᱠᱟᱫᱟ᱾ ᱟᱨ ᱱᱩᱭ ᱫᱚ ᱞᱟᱦᱟ ᱜᱮ ᱛᱟᱵᱚᱱᱟ᱾ ᱟᱨ ᱡᱚᱞᱮᱥᱣᱚᱨ ᱢᱟᱦᱟᱛᱚ, ᱩᱱᱤ ᱫᱚ ᱠᱚᱝᱜᱨᱮᱥ ᱥᱮᱫ ᱠᱷᱚᱱᱟᱭ, ᱡᱟᱦᱟᱸᱭ ᱫᱚ 10,133 ᱵᱷᱳᱴ ᱛᱮ ᱛᱟᱭᱚᱢ ᱜᱮ ᱛᱟᱵᱚᱱᱟ᱾ ᱟᱨ ᱢᱤᱫᱴᱮᱱ ᱦᱩᱭᱩᱜ ᱛᱟᱵᱚᱱᱟ ᱫᱤᱯᱚᱠ ᱠᱩᱢᱟᱨ ᱨᱟᱣᱟᱱᱤ, ᱡᱟᱦᱟᱸ ᱫᱚ ᱠᱨᱟᱱᱛᱤᱠᱟᱨᱤᱱᱤ ᱥᱮᱱᱟ ᱥᱮᱫ ᱠᱷᱚᱱ ᱠᱟᱱᱟᱭ, ᱡᱟᱦᱟᱸ ᱫᱚ ᱡᱚᱭᱨᱟᱢ ᱢᱟᱦᱟᱛᱚ ᱥᱮᱫ, ᱩᱱᱤ ᱫᱚ 1785 ᱵᱷᱳᱴ ᱮ ᱟᱹᱜᱩ ᱠᱟᱫᱟ, ᱩᱱᱤ ᱫᱚ ᱛᱟᱭᱚᱢ ᱜᱮ᱾ ᱟᱨ ᱠᱩᱞᱤᱧ ᱛᱟᱵᱚᱱ ᱯᱮ, ᱚᱠᱟ ᱠᱷᱚᱡ ᱯᱮ ᱧᱮᱞ ᱮᱫᱟ, ᱚᱠᱟ ᱠᱷᱚᱡ ᱵᱟᱝ, ᱚᱠᱟ ᱨᱮᱱᱟᱜ ᱤᱧ ᱩᱫᱩᱜ ᱵᱚᱱᱟ, ᱚᱠᱟ ᱨᱮᱱᱟᱜ ᱵᱟᱝ᱾ ᱛᱚ ᱡᱚᱲᱟᱣ ᱛᱟᱦᱮᱱ ᱛᱟᱵᱚᱱ ᱯᱮ ᱱᱚᱝᱠᱟ ᱜᱮ᱾ ᱩᱱᱤ ᱫᱚ ᱵᱟᱜᱽᱰᱚᱜᱽᱨᱟ ᱥᱮᱫ ᱠᱷᱚᱱ ᱠᱟᱱᱟ, ᱡᱟᱦᱟᱸ ᱫᱚ ᱥᱟᱢᱤᱨ ᱠᱩᱢᱟᱨ ᱢᱳᱦᱚᱱᱛᱤ, JMM ᱥᱮᱫ ᱠᱷᱚᱱ ᱠᱟᱱᱟ, ᱡᱟᱦᱟᱸ ᱫᱚ 22,112 ᱵᱷᱳᱴ ᱛᱮ ᱞᱟᱦᱟ ᱜᱮᱛᱟ ᱵᱚᱱᱟ᱾ ᱟᱫᱤ ᱫᱤᱱᱮᱥᱟᱱᱚᱱᱫ ᱢᱟᱦᱟᱛᱚ ᱜᱳᱥᱣᱟᱢᱤ, ᱡᱟᱦᱟᱸ ᱫᱚ BJP ᱥᱮᱫ ᱠᱷᱚᱱᱟᱜ, ᱡᱟᱦᱟᱸ ᱫᱚ 16,189 ᱥᱤᱴ ᱛᱮᱭ, ᱢᱟᱱᱮ ᱵᱷᱳᱴ ᱛᱮᱭ ᱛᱟᱭᱚᱢ ᱜᱮᱭᱟᱭ᱾ ᱛᱚ ᱚᱱᱠᱟ ᱪᱟᱞᱟᱜ ᱠᱟᱱᱟ᱾ ᱟᱨ ᱞᱟᱭᱤᱵᱷ ᱪᱟᱞᱟᱣ ᱛᱮᱜᱮ ᱱᱚᱣᱟ ᱥᱮ ᱵᱟᱝ, ᱟᱨ ᱡᱟᱦᱟᱸ ᱪᱚᱴ ᱨᱮᱵᱚᱱ ᱧᱮᱞᱮᱫ ᱠᱟᱱ ᱡᱷᱟᱲᱠᱷᱚᱸᱰ ᱨᱮᱭᱟᱜ ᱢᱟᱱᱪᱤᱛᱨᱚ, ᱡᱟᱦᱟᱸ ᱫᱚ BJP ᱫᱚ ᱟᱨᱟᱜ ᱟᱨᱟᱜ ᱧᱮᱞᱚᱜ ᱠᱟᱱᱟ, ᱟᱨ ᱡᱟᱦᱟᱸ ᱦᱟᱹᱨᱭᱟᱹᱲ ᱜᱮ ᱧᱮᱞᱚᱜ ᱠᱟᱱ, ᱱᱚᱜᱼᱚᱭ ᱦᱟᱹᱨᱭᱟᱹᱲ ᱜᱮᱵᱚᱱ ᱧᱮᱞᱮᱫ ᱠᱟᱱ ᱫᱚ JMM ᱠᱟᱱᱟ᱾ ᱟᱨ ᱡᱟᱦᱟᱸ ᱧᱚᱜ ᱯᱤᱞᱟ ᱫᱷᱟᱨᱟ ᱧᱚᱜ ᱧᱮᱞᱚᱜ ᱠᱟᱱ, ᱡᱟᱦᱟᱸ ᱫᱚ ᱤᱭᱟᱹ ᱧᱚᱜ ᱫᱟᱜ ᱫᱷᱟᱨᱟ ᱧᱚᱜ, ᱛᱚ ᱚᱱᱟ ᱫᱚ INC ᱠᱟᱱᱟ᱾ ᱟᱨ AJSU ᱫᱚ ᱠᱟᱱᱟ ᱱᱚᱜᱼᱚᱭ ᱡᱟᱦᱟᱸᱭ ᱥᱟᱥᱟᱝ ᱥᱟᱥᱟᱝ ᱧᱮᱞᱚᱜ ᱠᱟᱱ, ᱱᱚᱜᱼᱚᱭ ᱯᱩᱨᱟᱹ ᱥᱟᱥᱟᱝ ᱩᱛᱟᱹᱨ᱾ ᱟᱨ ᱚᱫᱟᱨᱥ ᱛᱮᱫᱚ ᱱᱚᱜᱼᱚ ᱱᱚᱝᱠᱟ, ᱟᱫᱚ ᱱᱩᱠᱩ ᱫᱚ ᱵᱟᱠᱚ ᱧᱮᱞᱚᱜ, ᱫᱟᱜ ᱞᱮᱠᱟ ᱫᱷᱟᱨᱟ ᱧᱚᱜ᱾ ᱩᱱᱠᱩ ᱫᱚ ᱵᱟᱹᱱᱩᱜ ᱠᱚᱣᱟ ᱱᱟ ᱵᱟᱨᱟᱵᱚᱨ ᱩᱱᱟᱹᱜ ᱚᱫᱟᱨ ᱨᱮᱫᱚ᱾ ᱡᱚᱲᱟᱜ ᱛᱟᱵᱚᱱ ᱯᱮ ᱞᱟᱭᱤᱵᱷ ᱴᱮᱞᱤᱠᱟᱥᱴ ᱨᱮ᱾ ᱱᱤᱭᱟᱹ ᱫᱚ ᱵᱟᱜᱰᱳᱜᱽᱨᱟ ᱨᱮᱭᱟᱜ ᱵᱚᱱ ᱧᱮᱞ ᱠᱮᱫᱟ, ᱱᱤᱛᱚᱜ ᱫᱚᱵᱚᱱ ᱧᱮᱞᱟ ᱵᱟᱨᱦᱮᱴ ᱨᱮᱭᱟᱜ᱾ ᱵᱟᱨᱦᱮᱴ ᱨᱮᱭᱟᱜ ᱪᱮᱫ ᱞᱮᱠᱟ ᱠᱚ ᱟᱹᱜᱩ ᱠᱟᱫᱟ, ᱪᱮᱫ ᱞᱮᱠᱟ ᱵᱟᱝ, ᱚᱱᱟ ᱠᱚ ᱡᱟᱱᱠᱟᱨᱤ ᱡᱚᱛᱚ᱾ ᱵᱟᱨᱦᱮᱴ ᱨᱮ ᱛᱤᱸᱜᱩ ᱠᱟᱫᱟ ᱟᱵᱚᱨᱮᱱ ᱦᱮᱢᱚᱱᱛ ᱥᱚᱨᱮᱱ, ᱡᱟᱦᱟᱸ ᱫᱚ JMM ᱫᱚᱞ ᱥᱮᱫ ᱠᱟᱱᱟᱭ, ᱡᱟᱦᱟᱸ ᱫᱚ 9657 ᱵᱷᱳᱴ ᱛᱮ ᱞᱟᱦᱟ ᱜᱮᱛᱟ ᱵᱚᱱᱟ᱾ ᱟᱨ ᱜᱟᱢᱞᱤᱭᱟ ᱦᱮᱢᱵᱨᱚᱢ, ᱡᱟᱦᱟᱸ ᱫᱚ BJP ᱥᱮᱫ ᱠᱟᱱᱟᱭ, ᱩᱱᱤ ᱫᱚ 4736 ᱴᱤ ᱵᱷᱳᱴ ᱟᱹᱜᱩ ᱠᱟᱫᱟ, ᱡᱟᱦᱟᱸ ᱫᱚ ᱛᱟᱭᱚᱢ ᱜᱮᱛᱟ ᱵᱚᱱᱟ᱾ ᱟᱨ ᱛᱷᱚᱢᱟᱥ ᱥᱚᱨᱮᱱ ᱠᱟᱱᱟᱭ, ᱡᱟᱦᱟᱸ ᱫᱚ JLKM ᱥᱮᱫ ᱠᱷᱚᱱ ᱠᱟᱱᱟᱭ, ᱡᱟᱦᱟᱸ ᱫᱚ ᱞᱳᱠᱛᱟᱱᱛᱨᱤᱠ, ᱡᱟᱦᱟᱸ ᱫᱚ ᱠᱨᱟᱱᱛᱤᱠᱟᱨᱤ ᱥᱮᱱᱟ ᱠᱟᱱᱟ, ᱩᱱᱤ ᱫᱚ ᱛᱟᱭᱚᱢ ᱜᱮᱛᱟ ᱵᱚᱱᱟ᱾ ᱛᱚ ᱱᱩᱠᱤᱱ ᱵᱟᱨ ᱛᱟᱞᱟᱨᱮ ᱟᱹᱰᱤ ᱢᱟᱨᱟᱝ ᱴᱚᱠᱚᱨ ᱪᱟᱞᱟᱜ ᱠᱟᱱᱟ, ᱡᱟᱦᱟᱸ ᱫᱚ ᱞᱟᱦᱟ ᱟᱠᱟᱱ ᱛᱟᱵᱚᱱᱟ JMM ᱫᱚ 9657 ᱵᱷᱳᱴ ᱛᱮ, ᱟᱨ BJP ᱫᱚ ᱛᱟᱭᱚᱢ ᱠᱟᱱᱟ 4736 ᱵᱷᱳᱴ ᱛᱮ᱾ ᱱᱤᱛ ᱜᱮ ᱟᱨ ᱢᱤᱫᱴᱮᱱ ᱞᱟᱦᱟ ᱵᱚᱱ᱾ ᱠᱚᱢᱮᱱᱴ ᱛᱟᱵᱚᱱ ᱯᱮ, ᱚᱠᱟ ᱨᱮᱱᱟᱜ ᱯᱮ ᱧᱮᱞᱟ, ᱚᱠᱟ ᱨᱮᱱᱟᱜ ᱵᱟᱝ᱾ ᱰᱤᱴᱮᱞᱥ ᱤᱧ ᱞᱟᱹᱭ ᱵᱮᱱᱟ, ᱥᱟᱶᱛᱮ ᱥᱠᱨᱤᱱ ᱦᱚᱧ ᱩᱫᱩᱜ ᱟᱵᱚᱱ ᱠᱟᱱᱟ᱾ ᱢᱚᱱᱳᱡᱽ ᱠᱩᱢᱟᱨ ᱭᱟᱫᱚᱵ, ᱡᱟᱦᱟᱸ ᱫᱚ BJP ᱠᱟᱱᱟᱭ, ᱩᱱᱤ ᱫᱚ ᱞᱟᱦᱟ ᱟᱠᱟᱱᱟᱭ ᱵᱟᱨᱦᱤ ᱠᱷᱚᱡ᱾ ᱟᱨ ᱴᱳᱴᱟᱞ ᱵᱷᱳᱴ ᱟᱹᱜᱩ ᱠᱟᱫᱟ 4292, ᱦᱟᱱᱛᱮ ᱫᱚ ᱞᱟᱦᱟ ᱜᱮᱭᱟ᱾ ᱟᱨ ᱥᱟᱶᱛᱮ ᱢᱮᱱᱟᱭᱟ ᱠᱚᱝᱜᱨᱮᱥ ᱨᱮᱱ ᱚᱨᱩᱱ ᱥᱟᱦᱩ, ᱡᱟᱦᱟᱸ ᱫᱚ 4100 ᱵᱷᱳᱴ ᱮ ᱟᱹᱜᱩ ᱠᱟᱫᱟ᱾ ᱟᱨ ᱱᱩᱭ ᱫᱚ ᱛᱟᱭᱚᱢ ᱜᱮᱛᱟ ᱵᱚᱱᱟ᱾ ᱛᱚ ᱵᱟᱹᱨᱤ ᱠᱷᱚᱡ ᱵᱚᱱ ᱧᱮᱞ ᱠᱮᱫᱟ᱾ ᱟᱫᱚ ᱵᱟᱲᱠᱟ ᱜᱟᱶ ᱠᱷᱚᱡ ᱵᱚᱱ ᱧᱮᱞᱟ᱾ ᱛᱚ ᱵᱟᱲᱠᱟ ᱜᱟᱶ ᱠᱷᱚᱡ ᱢᱮᱱᱟᱭᱟ ᱨᱳᱥᱟᱱ ᱞᱟᱞ ᱪᱳᱣᱫᱷᱩᱨᱤ, ᱡᱟᱦᱟᱸ ᱫᱚ ᱵᱤᱡᱮᱯᱤ ᱠᱟᱱᱟᱭ, 4911 ᱵᱷᱳᱴ ᱛᱮ ᱞᱟᱦᱟ ᱜᱮᱭᱟ᱾ ᱛᱚ ᱚᱸᱰᱮ ᱫᱚ ᱟᱹᱰᱤ ᱡᱚᱢᱠᱟᱣ ᱪᱟᱞᱟᱜ ᱠᱟᱱ ᱛᱟᱭᱟ ᱵᱤᱡᱮᱯᱤᱭᱟᱜ᱾ ᱟᱨ ᱟᱢᱵᱟ ᱯᱨᱚᱥᱟᱫᱽ ᱢᱮᱱᱟᱭᱟ, ᱡᱟᱦᱟᱸ ᱫᱚ ᱩᱱᱤ ᱫᱚ ᱠᱚᱝᱜᱨᱮᱥ ᱥᱮᱫ ᱠᱟᱱᱟᱭ, ᱡᱟᱦᱟᱸ ᱫᱚ 3553 ᱵᱷᱳᱴ ᱮ ᱟᱹᱜᱩ ᱠᱟᱫᱟ ᱟᱨ ᱱᱤᱛᱚᱜ ᱫᱚ ᱛᱟᱭᱚᱢ ᱨᱮᱜᱮ ᱢᱮᱱᱟᱭᱟ᱾ ᱴᱷᱤᱠ ᱜᱮᱭᱟ, ᱟᱨ ᱢᱤᱫ ᱜᱷᱟᱹᱲᱤ ᱵᱟᱫ ᱞᱟᱭᱤᱵᱷ ᱤᱧ ᱦᱤᱡᱩᱜ ᱠᱟᱱ ᱛᱟᱵᱚᱱᱟ᱾